हाय बेबी, तेरा नाम क्या है? ᱟᱢᱟᱜ ᱧᱩᱛᱩᱢ ᱪᱮᱫ? ᱞᱟᱹᱭ ᱢᱮ᱾ ᱧᱩᱛᱩᱢ? ᱧᱩᱛᱩᱢ ᱚᱵᱷᱤᱡᱤᱛ᱾ ᱚᱵᱷᱤᱡᱤᱛ? ᱢᱩᱨᱢᱩ᱾ ᱢᱩᱨᱢᱩ᱾ Your father name? Your father, माने तेरे डैडी, तेरे पापा, तेरे बाबा का नाम क्या है? ᱟᱢ ᱵᱟᱵᱟ ᱧᱩᱛᱩᱢ ᱪᱮᱫ? ᱵᱟᱵᱟ ᱧᱩᱛᱩᱢ ᱥᱚᱧᱡᱚᱭ ᱢᱩᱨᱢᱩ᱾ ᱟᱨ ᱟᱢ ᱡᱮᱴᱷᱩᱣᱟᱜ ᱧᱩᱛᱩᱢ? ᱡᱮᱴᱷᱩᱣᱟᱜ ᱧᱩᱛᱩᱢ᱾ ᱞᱟᱹᱭ ᱢᱮ᱾ ᱡᱮᱴᱷᱩ᱾ ᱪᱮᱫ? ᱪᱮᱫ, ᱞᱟᱹᱭ ᱢᱮ᱾ ᱡᱮᱴᱷᱩ᱾ ᱟᱢ ᱡᱩᱣᱟᱜ? ᱤᱧ ᱡᱩᱣᱟᱜ? ᱪᱚᱱᱫᱟ ᱢᱩᱨᱢᱩ᱾ ᱟᱨ ᱫᱟᱫᱩᱣᱟᱜ? ᱫᱟᱫᱩᱣᱟᱜ? ᱫᱟᱫᱩ᱾ ᱟᱪᱪᱷᱟ, ᱜᱚᱢᱟᱜ? ᱜᱚᱢᱟᱜ᱾ ᱯᱩᱰᱤ ᱢᱩᱨᱢᱩ᱾ ᱟᱨ ᱫᱤᱫᱤᱭᱟᱜ? ᱫᱤᱫᱤ᱾ ᱫᱤᱫᱩ ᱵᱩᱰᱷᱤ᱾ ᱫᱤᱫᱩ ᱵᱩᱰᱷᱤ, ᱟᱪᱪᱷᱟ, ᱦᱳᱭ᱾ ᱟᱨ ᱜᱨᱟᱢᱮᱨ ᱱᱟᱢ? ᱥᱳᱢᱵᱟᱨᱤ ᱫᱤᱫᱩ ᱵᱩᱰᱷᱤᱭᱟ᱾ ᱟᱨ ᱥᱳᱢᱵᱟᱨᱤ ᱫᱤᱫᱩ ᱵᱩᱰᱷᱤᱭᱟ᱾ ᱟᱨ ᱫᱤᱫᱩ ᱵᱩᱰᱷᱤ ᱚᱠᱟᱭᱮᱱᱟᱭ? ᱫᱤᱫᱩ ᱵᱩᱰᱷᱤ ᱫᱚ ᱵᱟᱝ ᱵᱟᱰᱟᱭ, ᱩᱱᱤ ᱫᱚ ᱞᱟᱹᱭ ᱠᱮᱫᱟ ᱚᱠᱟᱭᱮᱱᱟᱭ? ᱡᱟᱹᱯᱤᱫ ᱠᱮᱫᱟᱭ ᱟᱹᱰᱤ ᱥᱟᱨᱟ ᱡᱤᱵᱚᱱ ᱞᱟᱹᱜᱤᱫ, ᱢᱟᱱᱮ ᱟᱫᱚ ᱵᱟᱭ ᱵᱮᱨᱮᱫᱟᱭ ᱛᱤᱥ ᱦᱚᱸ᱾ ᱫᱤᱫᱩ ᱵᱩᱰᱷᱤ ᱵᱟᱹᱜᱤᱭᱟᱜ ᱵᱚᱱᱟᱭ ᱟᱵᱚ᱾ ᱚᱠᱟᱨᱮ? ᱚᱠᱟᱨᱮ? ᱵᱟᱹᱜᱤᱭᱟᱜ ᱵᱚᱱᱟᱭ᱾ ᱚᱠᱟᱨᱮ ᱵᱟᱹᱜᱤᱭᱟ? ᱦᱟᱱᱤ ᱤᱧ ᱫᱟᱫᱩ ᱚᱠᱟᱨᱮ ᱥᱮᱱ ᱠᱟᱱᱟᱭ? ᱱᱚᱰᱮ ᱥᱮᱱ ᱮᱱᱟᱭ᱾ ᱵᱟᱝ ᱵᱟᱰᱟᱭ ᱚᱠᱟᱨᱮ ᱥᱮᱱ ᱠᱟᱱᱟᱭ᱾ ᱟᱹᱜᱩ᱾ ᱦᱳᱭ, ᱦᱟᱹᱱᱤ ᱫᱟᱫᱩ ᱜᱮ ᱟᱹᱜᱩ ᱥᱮᱱ ᱠᱟᱱᱟᱭ, ᱦᱟᱹᱱᱤ ᱥᱟᱞᱟᱜ ᱧᱟᱯᱟᱢ ᱥᱮᱱ ᱠᱟᱱᱟᱭ᱾ ᱟᱫᱚ ᱤᱧ ᱫᱟᱫᱩ ᱮᱠᱞᱟ ᱥᱮᱱ ᱞᱮᱱᱟᱭ ᱥᱮ ᱦᱟᱸᱰᱮ, ᱚᱱᱟ ᱠᱷᱟᱹᱛᱤᱨ ᱛᱮ ᱤᱧ ᱜᱚᱢ ᱜᱮ ᱫᱚ ᱵᱟᱹᱜᱤᱭᱟᱫᱮ ᱛᱟᱦᱮᱸᱫ ᱮ᱾ ᱟᱫᱚ ᱤᱧ ᱜᱚᱢ, ᱟᱫᱚ ᱤᱧ ᱫᱟᱫᱩ ᱴᱷᱮᱱ ᱪᱟᱞᱟᱣ ᱮᱱᱟᱭ᱾ ᱵᱩᱡᱷᱟᱹᱣ ᱠᱮᱫᱟᱢ? ᱪᱮᱫ ᱟᱹᱜᱩ? ᱪᱮᱫ ᱟᱹᱜᱩ ᱫᱟᱫᱩ ᱵᱩᱰᱷᱤᱭᱟ? ᱫᱟᱫᱩ ᱵᱟᱹᱜᱤ ᱠᱟᱛᱮ ᱫᱚ ᱦᱟᱸᱰᱮ ᱫᱟᱫᱩ ᱮᱠᱞᱟ ᱢᱮᱱᱟᱭ ᱫᱚ, ᱚᱱᱟ ᱠᱷᱟᱹᱛᱤᱨ ᱛᱮ ᱤᱧ ᱫᱤᱫᱤ ᱦᱟᱸᱰᱮ ᱥᱮᱱ ᱮᱱᱟᱭ᱾ ᱟᱫᱚ ᱮᱠᱞᱟ ᱢᱮᱱᱟᱭᱟ ᱥᱮ ᱩᱱᱤ ᱫᱟᱫᱩ, ᱚᱱᱟ ᱠᱷᱟᱹᱛᱤᱨ ᱟᱡ ᱴᱷᱮᱱ ᱛᱟᱦᱮᱱᱟᱭ᱾ ᱵᱩᱡᱷᱟᱹᱣ ᱠᱮᱫᱟᱢ?